ᱮ, ᱦᱚᱯᱚᱱ ᱮ᱾ ᱦᱮᱸ᱾ ᱟᱫᱚ ᱠᱟᱛᱷᱟ ᱫᱚ ᱪᱮᱫ ᱦᱚᱸ ᱵᱟᱝᱟ᱾ ᱪᱮᱫ? ᱟᱫᱚ ᱢᱤᱫᱴᱮᱱ ᱟᱹᱰᱤ ᱢᱟᱨᱟᱝ ᱞᱟᱹᱠᱛᱤ ᱵᱟᱠᱷᱨᱟᱧ ᱦᱮᱡ ᱞᱮᱱᱟ᱾ ᱞᱟᱹᱠᱛᱤ? ᱟᱹᱰᱤ ᱢᱟᱨᱟᱝ ᱞᱟᱹᱠᱛᱤ ᱫᱚ᱾ ᱭᱟ, ᱤᱧ ᱫᱚ ᱢᱮᱨᱚᱢ ᱜᱩᱯᱤᱧ ᱪᱟᱞᱟᱜ ᱠᱟᱱᱟ᱾ ᱧᱮᱞ ᱢᱮᱥᱮ, ᱧᱮᱞ ᱢᱮᱥᱮ, ᱦᱟᱱᱛᱮ ᱚᱠᱟ ᱞᱮᱠᱟ ᱨᱤᱢᱤᱞᱮ ᱨᱟᱠᱟᱵ ᱠᱟᱜᱼᱟ᱾ ᱚᱱᱟ ᱛᱮᱜᱮ ᱢᱮᱨᱚᱢ ᱟᱹᱜᱩᱧ ᱪᱟᱞᱟᱜ ᱠᱟᱱ᱾ ᱟᱞᱮ ᱚᱲᱟᱜ ᱨᱮ ᱡᱚᱢᱟᱜ ᱵᱟᱹᱱᱩᱜᱼᱟ᱾ ᱡᱚᱢᱟᱜ ᱵᱟᱹᱱᱩᱜᱼᱟ? ᱪᱟᱣᱞᱮ ᱵᱟᱹᱱᱩᱜᱼᱟ᱾ ᱦᱩᱲᱩ ᱞᱮ ᱛᱤᱠᱤ ᱠᱟᱜᱼᱟ᱾ ᱦᱮᱸ᱾ ᱦᱩᱲᱩ ᱞᱮ ᱛᱟᱥᱮ ᱠᱟᱜᱼᱟ᱾ ᱡᱩᱫᱤ ᱴᱟᱴᱠᱟ ᱫᱟᱜ ᱦᱮᱡ ᱮᱱᱟ, ᱛᱚᱵᱮ ᱞᱮ ᱪᱤᱠᱟᱹᱭᱟ? ᱦᱟᱹᱨ ᱟᱞᱮ ᱡᱩᱫᱤ ᱟᱨᱦᱚᱸ ᱵᱮᱨᱮᱞ ᱨᱩᱣᱟᱹᱲᱚᱜᱼᱟ᱾ ᱦᱮᱸ᱾ ᱛᱟᱥᱮ ᱨᱮᱜᱮ ᱫᱚᱦᱚ ᱫᱚᱨᱠᱟᱨ᱾ ᱦᱳᱭ᱾ ᱚᱱᱟ ᱠᱷᱟᱹᱛᱤᱨ ᱪᱮᱫ ᱦᱚᱸ ᱚᱱᱠᱟ ᱫᱟᱯᱟᱞ ᱵᱟᱠᱷᱨᱟ ᱡᱤᱱᱤᱥ ᱵᱟᱹᱱᱩᱜ ᱛᱟᱞᱮᱭᱟ᱾ ᱟᱫᱚ ᱟᱢ ᱡᱩᱫᱤ ᱪᱟᱛᱚᱢ ᱮᱢ ᱠᱮᱞᱮᱭᱟ, ᱠᱟᱹᱴᱤᱡ ᱞᱮ ᱫᱟᱯᱟᱞ ᱠᱮᱭᱟ ᱦᱩᱱᱟᱹᱝ᱾ ᱪᱟᱛᱚᱢ ᱤᱧ ᱫᱚᱨᱠᱟᱨᱚᱜ ᱠᱟᱱ ᱛᱟᱦᱮᱸᱫ᱾ ᱮ, ᱟᱞᱚᱢ ᱨᱟᱜᱟ, ᱵᱮᱥ ᱵᱮᱥ ᱛᱮ ᱵᱟᱢ ᱠᱚᱭᱤᱧ ᱠᱟᱱᱟ, ᱡᱩᱫᱤ ᱫᱚᱨᱠᱟᱨ ᱩᱱᱟᱹᱜ ᱜᱮ ᱢᱮᱱᱟᱜ ᱛᱟᱢᱟ᱾ ᱟᱫᱚ ᱪᱟᱛᱚᱢ ᱥᱟᱵ ᱠᱟᱛᱮ ᱟᱢᱟᱜ ᱢᱮᱨᱚᱢ ᱜᱩᱯᱤ ᱥᱮ ᱚᱠᱟᱛᱮᱢ ᱥᱮᱱᱚᱜ ᱠᱟᱱᱟ? ᱦᱳᱭ ᱯᱟᱨᱟ, ᱚᱱᱮ ᱧᱮᱞᱮᱫ ᱜᱮᱭᱟ ᱟᱢ ᱦᱚᱸ ᱨᱤᱢᱤᱞᱮ ᱨᱟᱠᱟᱵ ᱟᱠᱟᱫᱼᱟ, ᱩᱱᱠᱩ ᱢᱮᱨᱚᱢ ᱠᱚᱠᱚ ᱨᱟᱜᱮᱜᱼᱟ ᱯᱟᱪᱮ᱾ ᱛᱮᱦᱮᱧ ᱛᱮ ᱤᱢᱟᱹᱧ ᱢᱮ, ᱥᱟᱸᱜᱮ ᱥᱟᱸᱜᱮᱧ ᱟᱹᱜᱩ ᱨᱩᱣᱟᱹᱲᱟᱢᱟ᱾ ᱠᱷᱟᱹᱞᱤ ᱚᱱᱟ ᱦᱩᱲᱩ ᱛᱮ ᱤᱧ ᱫᱟᱯᱟᱞᱟ, ᱠᱷᱟᱹᱞᱤ ᱦᱩᱲᱩ ᱨᱚᱦᱚᱲᱮᱱ ᱠᱷᱟᱱ ᱜᱮ ᱟᱫᱚ ᱟᱹᱜᱩ ᱦᱚᱴᱚ ᱟᱹᱧᱟᱢ ᱛᱚ? ᱦᱮᱸ᱾ ᱟᱹᱜᱩ ᱦᱚᱴᱚ ᱟᱢ, ᱦᱮᱸ᱾ ᱥᱚᱛᱚᱢ ᱞᱟᱹᱭᱮᱜᱼᱟ? ᱦᱮᱸ᱾ ᱦᱚᱸ, ᱴᱷᱤᱠ ᱜᱮᱭᱟ ᱛᱚᱵᱮ, ᱤᱫᱤ ᱢᱮ ᱫᱚ᱾ ᱦᱩᱭᱱᱟ, ᱦᱮᱸ? ᱦᱳᱭ, ᱫᱩ ᱥᱮᱱᱚᱜ ᱢᱮ᱾ ᱦᱳᱭ, ᱦᱳᱭ᱾ ᱭᱟ, ᱪᱚᱨᱴᱷᱟ ᱫᱟ, ᱮ ᱪᱚᱨᱴᱷᱟ ᱫᱟ᱾ ᱪᱚᱨᱴᱷᱟ ᱫᱟ ᱭᱟ᱾ ᱟᱭᱭᱟ᱾ ᱢᱤᱫᱴᱟᱝ ᱠᱟᱛᱷᱟ ᱟᱹᱰᱤ ᱢᱟᱨᱟᱝ ᱞᱟᱹᱠᱛᱤᱭᱟᱹᱧ ᱦᱮᱡ ᱞᱮᱱᱟ᱾ ᱞᱟᱹᱠᱛᱤ? ᱦᱳᱭ᱾ ᱭᱟ, ᱟᱢ ᱞᱟᱹᱠᱛᱤ ᱚᱲᱟᱜ ᱥᱮᱱ ᱨᱮ ᱦᱚᱲ ᱢᱮᱱᱟᱜ ᱠᱚᱣᱟ, ᱦᱮᱸ? ᱤᱧ ᱫᱚ ᱚᱱᱟ ᱫᱚᱠᱟᱱ ᱥᱮᱱ ᱜᱟᱹᱰᱤᱧ ᱪᱟᱞᱟᱜ ᱠᱟᱱᱟ, ᱴᱷᱤᱠ ᱜᱮᱭᱟ, ᱦᱮᱸ᱾ ᱮ ᱪᱚᱨᱴᱷᱟ ᱫᱟ᱾ ᱯᱮᱭᱟ, ᱟᱹᱰᱤ ᱢᱟᱨᱟᱝ ᱞᱟᱹᱠᱛᱤ᱾ ᱠᱟᱹᱴᱤᱡ ᱛᱟᱞᱟᱝ ᱮᱢ ᱟᱸᱡᱚᱢ ᱧᱚᱜ ᱜᱮᱭᱟ ᱭᱟ᱾ ᱠᱟᱹᱴᱤᱡ ᱛᱟᱞᱟᱝ? ᱟᱪᱪᱷᱟ, ᱢᱟ ᱛᱚᱵᱮ ᱞᱟᱹᱭ ᱯᱩᱨᱟᱹᱣ ᱢᱮ ᱢᱟ, ᱟᱫᱚᱧ ᱪᱟᱞᱟᱜᱼᱟ ᱱᱟᱦᱟᱜ᱾ ᱟᱞᱮ ᱚᱲᱟᱜ ᱨᱮ ᱦᱮᱸ᱾ ᱩᱱᱤ ᱤᱧ ᱫᱟᱫᱟᱭᱤᱡ ᱦᱚᱯᱚᱱ ᱜᱤᱫᱽᱨᱟᱹ, ᱦᱮᱸ᱾ ᱵᱟᱞᱮ ᱵᱟᱞᱮ᱾ ᱦᱮᱸ᱾ ᱛᱤᱱ ᱪᱷᱟᱨᱟᱭ ᱨᱟᱜᱮᱜᱼᱟ᱾ ᱭᱟ, ᱟᱢ ᱫᱟᱫᱟᱭᱤᱡ ᱜᱤᱫᱽᱨᱟᱹ ᱢᱟᱱᱮ ᱫᱚ ᱟᱢ ᱦᱤᱞᱤ ᱫᱚ ᱪᱮᱫ ᱵᱟᱹᱪᱩᱜ ᱮᱭᱟ ᱟᱫᱚ? ᱦᱮᱱᱟᱭ ᱜᱮᱭᱟ, ᱚᱲᱟᱜ ᱵᱷᱤᱛᱤᱨ ᱨᱮ ᱩᱫᱽᱜᱟᱹᱨᱮ ᱠᱟᱱᱟ ᱩᱱᱤ ᱜᱤᱫᱽᱨᱟᱹ᱾ ᱚᱱᱟ ᱠᱷᱟᱹᱛᱤᱨ ᱮ ᱨᱟᱜᱮᱜᱼᱟ, ᱯᱷᱮᱱ ᱢᱟ ᱵᱟᱹᱱᱩᱜᱼᱟ᱾ ᱦᱮᱸ᱾ ᱟᱫᱚ ᱵᱟᱦᱨᱮ ᱨᱮᱠᱚ ᱜᱤᱛᱤᱡ ᱜᱤᱰᱤ ᱠᱟᱫᱮᱭᱟ᱾ ᱵᱟᱦᱨᱮ ᱨᱮ ᱜᱤᱛᱤᱡ ᱢᱟᱠᱚ ᱜᱤᱛᱤᱡ ᱠᱮᱫᱮ᱾ ᱦᱮᱸ᱾ ᱱᱮᱛᱟᱨ ᱢᱟ ᱫᱟᱜ ᱫᱤᱱ᱾ ᱥᱚᱠᱛᱚ ᱠᱚ ᱤᱛᱤᱡ ᱠᱮᱫᱮ᱾ ᱵᱟᱝᱟ, ᱫᱟᱜ ᱡᱟᱹᱲᱤ ᱤᱛᱤᱡ ᱮ ᱠᱟᱱᱟ᱾ ᱥᱟᱨᱟ ᱜᱷᱟᱹᱲᱤ ᱫᱟᱜ ᱮ ᱧᱩᱨᱮᱜᱼᱟ᱾ ᱦᱳᱭ, ᱦᱳᱭ᱾ ᱟᱫᱚ ᱩᱱᱤ ᱫᱚᱠᱚ ᱜᱤᱛᱤᱡ ᱜᱤᱰᱤ ᱠᱟᱫᱮᱭᱟ᱾ ᱭᱟ, ᱠᱤᱨᱯᱚᱞ ᱛᱟᱱᱟᱜ᱾ ᱠᱮᱨᱯᱟᱞ ᱠᱟᱛᱷᱟ ᱟᱞᱚᱢ ᱞᱟᱹᱭᱟ ᱪᱚᱴᱴᱟ ᱫᱟ, ᱠᱮᱨᱯᱟᱞ ᱠᱚ ᱚᱲᱮᱡ ᱪᱟᱵᱟ ᱟᱠᱟᱱᱟ ᱵᱩᱡᱷᱟᱹᱣ᱾ ᱠᱮᱨᱯᱟᱞ ᱛᱮ ᱫᱟᱯᱟᱞ ᱞᱮᱠᱷᱟᱱ ᱜᱤᱫᱽᱨᱟᱹ ᱧᱩᱛ ᱜᱮ ᱧᱮᱞᱮᱜᱼᱟᱭ, ᱛᱟᱹᱦᱩᱭ ᱨᱟᱜᱮᱜᱼᱟ᱾ ᱛᱚᱵᱮ ᱪᱟᱛᱚᱢ, ᱪᱟᱛᱚᱢ? ᱪᱟᱛᱚᱢ ᱜᱮ ᱞᱟᱹᱠᱛᱤ ᱢᱟ, ᱚᱱᱟ ᱠᱷᱟᱹᱛᱤᱨ ᱱᱚᱜᱼᱚᱭ ᱯᱟᱨᱟ ᱪᱟᱛᱚᱢ, ᱱᱚᱜᱼᱚᱭ ᱱᱚᱣᱟ ᱪᱟᱛᱚᱢ ᱜᱮ ᱤᱫᱤ ᱠᱟᱛᱮ ᱩᱱᱤᱧ ᱫᱟᱯᱟᱞ᱾ ᱟᱢ ᱜᱮ ᱞᱟᱹᱭ ᱢᱮᱥᱮ, ᱢᱟᱱᱮ ᱜᱤᱫᱽᱨᱟᱹ ᱡᱤᱣᱤ ᱵᱟᱧᱪᱟᱜ ᱱᱚᱜᱼᱚᱭ ᱱᱚᱣᱟ ᱪᱟᱛᱚᱢ ᱠᱷᱟᱹᱛᱤᱨ᱾ ᱯᱟᱹᱛᱭᱟᱹᱜ ᱠᱟᱹᱱᱟᱹᱧ ᱞᱚᱥᱚᱫ ᱟᱠᱟᱱᱟ, ᱱᱚᱣᱟ ᱠᱚᱧ ᱟᱹᱨᱩᱵ ᱯᱷᱟᱨᱪᱟᱭᱟ ᱵᱩᱡᱷᱟᱹᱣ᱾ ᱠᱟᱹᱴᱤᱡ ᱤᱧ ᱪᱟᱛᱚᱢ ᱧᱚᱜᱮᱭᱟ, ᱩᱱᱤ ᱠᱷᱟᱹᱞᱤ ᱨᱟᱜ ᱛᱮ ᱵᱚᱱᱫ ᱞᱟᱹᱜᱤᱫ, ᱟᱫᱚ ᱦᱮᱸ? ᱟᱢ ᱫᱚ ᱪᱟᱛᱚᱢ ᱫᱚ ᱵᱟᱢ ᱠᱤᱨᱤᱧ ᱜᱮᱭᱟ? ᱵᱟᱹᱧ ᱠᱤᱨᱤᱧ ᱦᱟᱛᱟᱲᱟ, ᱨᱟᱜ ᱛᱮ ᱵᱚᱱᱫ ᱞᱟᱹᱜᱤᱫ ᱟᱫᱚᱧ ᱟᱹᱜᱩ ᱦᱚᱴᱚ ᱟᱢᱟ᱾ ᱨᱟᱜ ᱛᱮ ᱵᱚᱱᱫ ᱞᱮᱠᱷᱟᱱᱮᱢ ᱟᱹᱜᱩ ᱦᱚᱴᱚ ᱟᱹᱧᱟ᱾ ᱴᱷᱤᱠ ᱜᱮᱭᱟ, ᱫᱩ ᱛᱚᱵᱮ ᱤᱫᱤ ᱢᱮ, ᱟᱨ ᱫᱮᱞᱟ ᱤᱧ ᱦᱚᱸ ᱚᱱᱛᱮ ᱫᱚᱠᱟᱱ ᱥᱮᱱ ᱜᱤᱧ ᱪᱟᱞᱟᱜ ᱠᱟᱱᱟ᱾ ᱪᱚᱞᱚ, ᱦᱮᱸ᱾ ᱦᱮᱸ᱾ ᱪᱚᱞᱚ ᱛᱚᱵᱮ᱾ ᱥᱩᱱᱤᱭᱟ ᱵᱤᱴᱤ, ᱥᱩᱱᱤᱭᱟ ᱵᱤᱴᱤ, ᱫᱮ, ᱱᱚᱛᱮ ᱟᱸᱡᱚᱢ, ᱠᱟᱛᱷᱟ ᱟᱸᱡᱚᱢ ᱢᱮ, ᱥᱩᱱᱤᱭᱟ ᱵᱤᱴᱤ᱾ ᱪᱮᱫ ᱠᱟᱛᱷᱟ? ᱠᱟᱛᱷᱟ ᱦᱩᱭᱩᱜ ᱠᱟᱱᱟ, ᱟᱯᱮ ᱫᱚ ᱠᱩᱲᱤ ᱜᱤᱫᱽᱨᱟᱹ ᱦᱚᱲ, ᱦᱮᱸ? ᱦᱮᱸ᱾ ᱱᱤᱛ ᱡᱮ ᱱᱚᱜᱼᱚᱭ ᱮᱢ ᱪᱟᱞᱟᱜ ᱠᱟᱱ ᱫᱚ ᱚᱠᱟ ᱥᱮᱱ, ᱚᱠᱟ ᱫᱚᱠᱟᱱ ᱥᱮᱱ? ᱫᱚᱠᱟᱱᱤᱧ ᱪᱟᱞᱟᱜ ᱠᱟᱱᱟ᱾ ᱱᱤᱛ ᱴᱟᱴᱠᱟ ᱜᱮ, ᱴᱟᱴᱠᱟ ᱜᱮ ᱫᱟᱜ ᱮ ᱡᱟᱹᱲᱤᱭᱟ, ᱟᱨᱦᱚᱸᱭ ᱥᱤᱛᱩᱝᱟ, ᱟᱨᱦᱚᱸᱭ ᱡᱟᱹᱲᱤᱭᱟᱭ, ᱟᱨᱦᱚᱸᱭ ᱥᱤᱛᱩᱝᱟ᱾ ᱱᱮᱛᱟᱨ ᱫᱤᱱ ᱫᱚ ᱱᱚᱝᱠᱟ ᱜᱮ, ᱫᱤᱱ ᱥᱟᱨᱟ ᱜᱮ ᱱᱚᱝᱠᱟ᱾ ᱦᱳᱭ, ᱚᱱᱛᱮ ᱟᱨᱦᱚᱸ ᱚᱱᱮ ᱵᱟᱢ ᱧᱮᱞᱟ ᱨᱤᱢᱤᱞ ᱮ ᱨᱟᱠᱟᱵ ᱟᱠᱟᱫᱼᱟ᱾ ᱦᱳᱭ, ᱚᱱᱟ ᱠᱷᱟᱹᱛᱤᱨᱤᱧ ᱢᱮᱱᱮᱫᱼᱟ, ᱟᱢ ᱫᱚ ᱪᱟᱛᱚᱢ ᱥᱟᱵ ᱠᱟᱛᱮᱢ ᱪᱟᱞᱟᱣ ᱠᱚᱜᱼᱟ ᱫᱚᱠᱟᱱ ᱫᱚ, ᱟᱨ ᱵᱟᱝᱠᱷᱟᱱ ᱫᱚ ᱫᱟᱜ ᱡᱩᱫᱤ ᱦᱤᱡᱩᱜᱼᱟ ᱥᱮ, ᱯᱩᱨᱟᱹ ᱵᱚᱦᱚᱜ ᱩᱵ ᱠᱚ ᱞᱚᱦᱚᱫ ᱪᱟᱵᱟᱜ ᱛᱟᱢᱟ᱾ ᱟᱨ ᱱᱚᱰᱮ ᱤᱱᱟᱹ ᱛᱟᱭᱚᱢ ᱥᱤ ᱠᱷᱟᱹᱞᱤ ᱠᱷᱤᱞᱰᱩ ᱮᱱᱮᱡ ᱟᱠᱚ᱾ ᱢᱮᱱᱠᱷᱟᱱ ᱟᱞᱮ ᱫᱚ ᱪᱟᱛᱚᱢ ᱵᱟᱹᱪᱩᱜ ᱟᱹᱱᱤᱡ, ᱵᱟᱞᱮ ᱠᱤᱨᱤᱧ ᱟᱠᱟᱫᱼᱟ ᱞᱮ ᱪᱟᱛᱚᱢ᱾ ᱟᱨ ᱚᱠᱟᱨᱤᱧ ᱧᱟᱢ ᱛᱤᱧ ᱤᱫᱤᱭᱟ? ᱪᱟᱛᱚᱢ ᱵᱟᱹᱱᱩᱜᱼᱟ ᱵᱟ? ᱚᱦᱚᱸ᱾ ᱚᱱᱟ ᱠᱷᱟᱹᱛᱤᱨ ᱜᱤᱧ ᱠᱩᱞᱤᱭᱮᱫ ᱢᱮ ᱛᱟᱦᱮᱸᱫᱼᱟ, ᱪᱟᱛᱚᱢ ᱢᱮᱱᱟᱜᱼᱟ ᱥᱮ ᱵᱟᱝᱟ? ᱵᱤᱴᱤ, ᱯᱩᱭᱥᱟᱹ ᱛᱤᱱᱟᱹᱜ ᱜᱟᱱᱮᱢ ᱥᱟᱵ ᱠᱟᱜᱼᱟ? ᱯᱩᱭᱥᱟᱹ ᱵᱟ? ᱦᱳᱭ᱾ 100 ᱴᱟᱠᱟ ᱜᱟᱱ᱾ 100 ᱴᱟᱠᱟ ᱜᱟᱱ ᱦᱮᱱᱟᱜᱼᱟ? ᱦᱳᱭ᱾ ᱟᱪᱪᱷᱟ, ᱡᱟᱹᱥᱛᱤ ᱵᱟᱝᱟ, ᱟᱢ ᱡᱟᱦᱟᱱᱟᱜ ᱟᱹᱜᱩ ᱠᱟᱛᱮ ᱟᱹᱜᱩᱭ ᱢᱮ 50 ᱴᱟᱠᱟ ᱨᱮᱱᱟᱜ, ᱦᱮᱸ? ᱟᱹᱜᱩᱭ ᱛᱮ ᱟᱨ 50 ᱴᱟᱠᱟ ᱵᱟᱹᱲᱛᱤᱜᱼᱟ᱾ ᱦᱮᱸ᱾ ᱦᱮᱸ? ᱦᱮᱸ᱾ ᱚᱱᱟ ᱯᱩᱭᱥᱟᱹ ᱫᱚ ᱤᱧ ᱤᱢᱟᱹᱧ ᱢᱮ᱾ ᱟᱢᱤᱧ ᱮᱢᱟᱢᱟ? ᱪᱟᱛᱚᱢᱤᱧ ᱮᱢᱟᱢᱟ, ᱦᱟᱛᱟᱣ ᱩᱛᱟᱹᱨ ᱢᱮ᱾ ᱱᱟᱣᱟ ᱪᱟᱛᱚᱢ ᱵᱟ? ᱦᱟᱛᱟᱣ ᱩᱛᱟᱹᱨ ᱢᱮ, ᱟᱢ ᱯᱩᱭᱥᱟᱹ ᱛᱮᱫ ᱦᱟᱸᱜ ᱨᱩᱣᱟᱹᱲ ᱡᱚᱠᱷᱟᱡ ᱤᱢᱟᱹᱧ ᱢᱮ᱾ ᱱᱤᱛ ᱢᱟ ᱠᱷᱩᱪᱨᱟᱹ ᱵᱟᱹᱱᱩᱜᱼᱟ᱾ ᱚᱦᱚᱸ, ᱤᱧ ᱴᱷᱮᱡ ᱠᱷᱩᱪᱨᱟᱹ ᱵᱟᱹᱱᱩᱜᱼᱟ᱾ ᱟᱢ ᱡᱟᱦᱟᱸ ᱠᱚ ᱦᱟᱛᱟᱣ ᱠᱟᱛᱮ 50 ᱴᱟᱠᱟ, ᱱᱚᱣᱟ, ᱮ ᱵᱤᱴᱤ, ᱱᱚᱣᱟ ᱫᱚ 200 ᱴᱟᱠᱟ ᱫᱟᱢ᱾ ᱱᱟᱣᱟ ᱜᱮ ᱫᱚ ᱵᱟᱥᱮ᱾ 200, ᱱᱚᱣᱟ ᱢᱮᱲᱦᱮᱫ ᱨᱮᱱᱟᱜ ᱰᱟᱸᱰᱚᱢ ᱠᱟᱱᱟ᱾ ᱠᱟᱴ ᱞᱮᱠᱟ ᱧᱮᱞᱚᱜ ᱠᱟᱱᱟ, ᱢᱮᱲᱦᱮᱫ ᱨᱮᱱᱟᱜ ᱰᱟᱸᱰᱚᱢ ᱠᱟᱱᱟ᱾ ᱫᱟᱢ ᱜᱮᱭᱟ᱾ ᱵᱤᱴᱤ, ᱯᱩᱨᱟᱹ ᱯᱷᱟᱨᱪᱟ᱾ ᱟᱹᱰᱤ ᱪᱚᱨᱚᱠ᱾ ᱛᱚᱵᱮ ᱨᱩᱣᱟᱹᱲ ᱞᱮᱠᱷᱟᱱ ᱯᱩᱭᱥᱟᱹᱧ ᱮᱢᱟᱢᱟ, ᱦᱳᱭ᱾ ᱤᱢᱟᱹᱧ ᱢᱮ, ᱦᱮᱸ᱾ ᱦᱳᱭ, ᱢᱟ ᱱᱩᱱᱟᱹᱜ ᱛᱚᱵᱮ᱾ ᱠᱚᱢ ᱫᱟᱢ ᱛᱮ ᱵᱟᱢ ᱧᱟᱢᱟ᱾ ᱦᱳᱭ, ᱦᱳᱭ᱾ ᱪᱟᱛᱚᱢ ᱵᱮᱯᱟᱨᱤ ᱦᱚᱲ ᱠᱟᱹᱱᱟᱹᱧ ᱥᱮ, ᱵᱮᱥ ᱵᱮᱥ ᱪᱟᱛᱚᱢᱤᱧ ᱮᱢ ᱫᱟ᱾ ᱦᱳᱭ᱾ ᱢᱟ ᱛᱚᱵᱮ ᱤᱧ ᱥᱮᱱᱚᱜ ᱠᱟᱱᱟ, ᱱᱚᱛᱮ ᱨᱮᱜᱮ ᱦᱟᱸᱜ ᱤᱧ ᱛᱟᱲᱟᱢ ᱢᱮ, ᱦᱮᱸ, ᱯᱩᱭᱥᱟᱹ ᱤᱢᱟᱹᱧ ᱢᱮ, ᱦᱮᱸ᱾ ᱦᱳᱭ, ᱦᱳᱭ᱾ ᱦᱳᱭ ᱛᱚᱵᱮ, ᱫᱩ᱾ ᱦᱳᱭ᱾ ᱢᱟᱱᱠᱚ ᱵᱤᱴᱤ, ᱢᱟᱱᱠᱚ ᱵᱤᱴᱤ᱾ ᱮ ᱢᱟᱱᱠᱚ ᱵᱤᱴᱤ᱾ ᱪᱮᱫ, ᱪᱮᱫ? ᱟᱸᱡᱚᱢ ᱢᱮ, ᱪᱮᱫ ᱤᱧ ᱞᱟᱹᱭᱮᱫᱼᱟ᱾ ᱪᱮᱫ ᱮᱢ ᱞᱟᱹᱭᱮᱫᱼᱟ? ᱟᱹᱰᱤ ᱢᱟᱨᱟᱝ ᱠᱟᱛᱷᱟ ᱢᱟᱱᱠᱚ ᱵᱤᱴᱤ᱾ ᱪᱮᱫ ᱠᱟᱛᱷᱟ? ᱟᱢᱟᱜ ᱚᱵᱚᱥᱛᱟ ᱧᱮᱞᱛᱮ ᱨᱟᱨᱟᱜ ᱥᱟᱱᱟᱧ ᱠᱟᱱᱟ᱾ ᱤᱧᱟᱜ ᱚᱵᱚᱥᱛᱟ? ᱦᱮᱸ᱾ ᱴᱷᱤᱠ ᱜᱮ ᱫᱚᱧ ᱤᱧ ᱢᱟ᱾ ᱦᱚᱞᱟ ᱠᱚᱞᱮᱡᱽ ᱪᱟᱞᱟᱜ ᱤᱧ ᱧᱮᱞ ᱠᱮᱫ ᱢᱮᱭᱟ, ᱢᱟᱦᱫᱮᱨ ᱦᱚᱧ ᱧᱮᱞ ᱠᱟᱜ ᱢᱮᱭᱟ᱾ ᱛᱮᱦᱮᱧᱮ ᱫᱟᱜ ᱠᱮᱫ ᱠᱷᱟᱹᱛᱤᱨ ᱵᱟᱢ ᱪᱟᱞᱟᱣ ᱟᱠᱟᱱᱟ᱾ ᱴᱷᱤᱠ ᱠᱟᱛᱷᱟᱢ ᱢᱮᱱ ᱟᱠᱟᱫᱼᱟ, ᱚᱱᱟ ᱠᱷᱟᱹᱛᱤᱨ ᱜᱮ ᱵᱟᱹᱧ ᱪᱟᱞᱟᱣ ᱟᱠᱟᱱᱟ᱾ ᱫᱚᱢᱮ ᱫᱟᱜ ᱠᱮᱫ ᱫᱚ ᱥᱮᱛᱟᱜ ᱢᱟ᱾ ᱪᱮᱫᱟᱜ ᱥᱮ ᱪᱟᱛᱚᱢ ᱵᱟᱹᱱᱩᱜ ᱛᱟᱢᱟ᱾ ᱪᱟᱛᱚᱢ ᱵᱟᱹᱪᱩᱜᱼᱟ, ᱦᱳᱭ᱾ ᱪᱟᱛᱚᱢ ᱛᱟᱦᱮᱸ ᱠᱚᱜ ᱠᱷᱟᱱᱮᱢ ᱪᱟᱞᱟᱣ ᱠᱚᱜᱼᱟ᱾ ᱦᱳᱭ ᱯᱮᱨᱟ᱾ ᱢᱤᱫᱴᱟᱝ ᱠᱟᱛᱷᱟ ᱵᱤᱴᱤ ᱵᱟᱢ ᱵᱩᱡᱷᱟᱹᱣ ᱫᱟᱲᱮᱭᱟᱜ ᱠᱟᱱᱟ, ᱢᱟᱭᱱᱚ ᱵᱤᱴᱤ, ᱟᱢ ᱢᱮᱱᱛᱮ ᱤᱧ ᱞᱟᱹᱭᱟᱢ ᱠᱟᱱᱟ᱾ ᱦᱮᱸ᱾ ᱵᱩᱡᱷᱟᱹᱣ? ᱦᱮᱸ᱾ ᱱᱚᱣᱟ ᱫᱷᱟᱹᱨᱛᱤ ᱯᱩᱨᱤ ᱨᱮ ᱦᱮᱸ᱾ ᱡᱟᱦᱟᱸᱭ ᱡᱟᱦᱟᱸᱭ ᱦᱚᱲ ᱴᱷᱮᱡ ᱪᱟᱛᱚᱢ ᱵᱟᱹᱱᱩᱜᱼᱟ ᱥᱮ, ᱟᱹᱰᱤ ᱮᱴᱠᱮᱴᱚᱬᱮ ᱨᱮᱠᱚ ᱯᱟᱲᱟᱜ ᱠᱟᱱᱟ ᱵᱤᱴᱤ᱾ ᱮᱴᱠᱮᱴᱚᱬᱮ ᱨᱮ? ᱱᱚᱜᱼᱚᱭ ᱟᱢᱟᱜ ᱠᱟᱛᱷᱟ ᱜᱮ ᱧᱮᱞ ᱢᱮ᱾ ᱦᱳᱭ᱾ ᱛᱮᱦᱮᱧ ᱠᱚᱞᱮᱡᱽ ᱵᱟᱢ ᱪᱟᱞᱟᱣ ᱞᱮᱱᱟ, ᱜᱟᱯᱟ ᱜᱟᱰᱟ ᱵᱟᱢ ᱪᱟᱞᱟᱜᱼᱟ, ᱢᱮᱭᱟᱝ ᱫᱟᱠᱟ ᱡᱚᱢ ᱦᱚᱸ ᱵᱟᱢ ᱪᱟᱞᱟᱜᱼᱟ ᱦᱳᱴᱮᱞ ᱛᱮ᱾ ᱦᱳᱭ, ᱚᱱᱟ ᱡᱟᱦᱟᱸ ᱛᱤᱥ ᱦᱟᱸᱜ ᱦᱳᱴᱮᱞ ᱠᱚᱨᱮ ᱡᱚᱢ ᱥᱟᱱᱟᱢᱟ, ᱟᱨ ᱡᱟᱦᱟᱸ ᱛᱤᱥ ᱵᱟᱯᱞᱟ ᱦᱩᱭᱩᱜᱼᱟ ᱢᱤᱫᱴᱷᱮᱡ, ᱚᱸᱰᱮ ᱦᱚᱸ ᱵᱟᱢ ᱪᱟᱞᱟᱜᱼᱟ᱾ ᱦᱮᱸ? ᱵᱟᱹᱦᱩ ᱧᱮᱞ, ᱡᱟᱶᱟᱭ ᱧᱮᱞ ᱵᱟᱢ ᱪᱟᱞᱟᱣ ᱫᱟᱲᱮᱭᱟᱜᱼᱟ᱾ ᱟᱪᱪᱷᱟ, ᱰᱟᱹᱝᱨᱤ ᱜᱩᱯᱤ ᱵᱟᱢ ᱪᱟᱞᱟᱣ ᱫᱟᱲᱮᱭᱟᱜᱼᱟ᱾ ᱚᱠᱟ ᱥᱮᱱ ᱦᱚᱸ ᱵᱟᱝ ᱯᱮᱨᱟ᱾ ᱢᱩᱪᱟᱹᱫ ᱨᱮ ᱚᱱᱮ ᱡᱮ ᱯᱟᱲᱦᱟᱜ ᱠᱟᱱ ᱫᱚᱢ, ᱵᱟᱢ ᱯᱟᱲᱦᱟᱣ ᱫᱟᱲᱮᱭᱟᱜᱼᱟ᱾ ᱠᱚᱞᱮᱡᱽ ᱮᱢ ᱥᱮᱴᱮᱨᱚᱜᱼᱟ ᱛᱚᱵᱮᱢ ᱯᱟᱲᱦᱟᱜᱼᱟ, ᱵᱩᱦᱤᱢ ᱤᱫᱤᱭᱟ ᱛᱚᱵᱮᱢ ᱯᱟᱲᱦᱟᱜᱼᱟ, ᱵᱩᱦᱤ ᱢᱟ ᱞᱚᱦᱚᱫ ᱪᱟᱵᱟᱜ ᱛᱟᱢᱟ, ᱠᱚᱞᱮᱡᱽ ᱥᱮᱴᱮᱨ ᱛᱮ ᱪᱤᱨᱟᱹ ᱪᱟᱵᱟᱜ ᱛᱟᱢᱟ᱾ ᱛᱚᱵᱮ ᱫᱚᱢ ᱯᱟᱲᱦᱟᱜᱼᱟ ᱪᱮᱫ? ᱚᱱᱟ ᱚᱫᱟ ᱵᱩᱦᱤ ᱛᱮ, ᱚᱫᱟ ᱵᱩᱦᱤ ᱱᱚᱝᱠᱟᱢ ᱥᱟᱵ ᱠᱷᱟᱱ ᱯᱩᱨᱟᱹ ᱪᱤᱨᱟᱹ ᱪᱟᱵᱟᱜᱼᱟ᱾ ᱪᱤᱨᱟᱹ ᱪᱟᱵᱟᱜᱼᱟ ᱚᱱᱟ ᱢᱟ᱾ ᱢᱩᱪᱟᱹᱫ ᱨᱮ ᱪᱟᱹᱠᱨᱤ ᱵᱟᱢ ᱧᱟᱢᱟ᱾ ᱦᱳᱭ᱾ ᱪᱟᱹᱠᱨᱤ ᱵᱟᱢ ᱧᱟᱢ ᱠᱷᱟᱱ ᱟᱫᱚ ᱚᱲᱟᱜ ᱨᱮᱜᱮᱢ ᱛᱟᱦᱮᱱᱟ᱾ ᱚᱵᱚᱨ ᱠᱚᱜ ᱟᱹᱧ᱾ ᱚᱵᱚᱨ ᱠᱚᱜ ᱟᱢ, ᱟᱫᱚ ᱪᱤᱞᱤ ᱠᱚᱲᱟ ᱦᱚᱸ ᱵᱟᱠᱚ ᱠᱩᱥᱤᱭᱟᱜᱼᱟ᱾ ᱟᱫᱚ ᱚᱞᱚᱜ ᱠᱩᱲᱤ ᱡᱩᱫᱤ ᱚᱵᱚᱨ ᱠᱚᱜᱼᱟᱭ, ᱪᱤᱞᱤᱭ ᱠᱩᱥᱤᱭᱟᱜᱼᱟ? ᱚᱱᱟ ᱜᱮᱛᱚ᱾ ᱦᱮᱸ ᱥᱮ ᱵᱟᱝ? ᱟᱫᱚ ᱪᱮᱫ ᱤᱧ ᱪᱤᱠᱟᱹᱭᱟ ᱢᱟᱥᱮ? ᱤᱧ ᱢᱟ ᱪᱟᱛᱚᱢ ᱦᱚᱸ ᱵᱟᱹᱪᱩᱜ ᱛᱤᱧᱟ, ᱟᱨ ᱱᱚᱜᱼᱚᱭ ᱤᱧ ᱫᱚ ᱠᱤᱨᱤᱧ ᱦᱚᱸ ᱵᱟᱠᱚ ᱠᱤᱨᱤᱧᱟᱹᱧ ᱠᱟᱱᱟ᱾ ᱱᱚᱣᱟ ᱫᱚ ᱪᱮᱫ? ᱪᱟᱛᱚᱢ᱾ ᱟᱢᱟᱜ ᱪᱟᱛᱚᱢ ᱠᱟᱱᱟ? ᱟᱢ ᱵᱟᱠᱷᱨᱟ ᱵᱤᱴᱤᱧ ᱟᱹᱜᱩ ᱠᱟᱜᱼᱟ, ᱡᱟᱹᱥᱛᱤ ᱵᱟᱝᱟ, ᱥᱩᱫᱷᱩ 50 ᱴᱟᱠᱟᱢ ᱧᱟᱢᱟ᱾ ᱥᱩᱫᱷᱩ 50 ᱴᱟᱠᱟ? ᱯᱩᱨᱟᱹ ᱵᱮᱥ ᱪᱟᱛᱚᱢ ᱵᱤᱴᱤ, ᱥᱩᱫᱷᱩ 50 ᱴᱟᱠᱟ᱾ ᱮᱠ ᱱᱚᱢᱵᱚᱨ ᱪᱟᱛᱚᱢ ᱵᱮᱯᱟᱨ᱾ ᱴᱷᱤᱠ ᱜᱮᱭᱟ ᱵᱤᱴᱤ, ᱦᱮᱸ? ᱦᱮᱸ ᱛᱚᱵᱮ᱾ ᱦᱳᱭ ᱢᱟ᱾ ᱪᱟᱞᱟᱜ ᱠᱟᱹᱱᱟᱹᱧ ᱤᱧ ᱦᱚᱸ᱾ ᱫᱟᱜ ᱡᱟᱹᱲᱤ ᱩᱢᱩᱞ ᱠᱚᱜ ᱢᱮ ᱱᱟᱯᱟᱭ ᱛᱮ᱾ ᱦᱮᱸ, ᱱᱟᱯᱟᱭ ᱛᱤᱧ ᱩᱢᱩᱞ ᱚᱞ ᱯᱟᱲᱦᱟᱜ ᱢᱮ ᱵᱤᱴᱤ᱾ ᱪᱟᱹᱠᱨᱤ ᱢᱮ᱾ ᱦᱮᱸ᱾ ᱪᱟᱹᱠᱨᱤ ᱠᱚᱲᱟ ᱨᱮᱞᱮ ᱡᱟᱶᱟᱭ ᱢᱮ᱾ ᱦᱳᱭ᱾ ᱦᱳᱭ ᱛᱚᱵᱮ ᱢᱟ᱾ ᱪᱟᱞᱟᱜ ᱠᱟᱹᱱᱟᱹᱧ ᱤᱧ ᱦᱚᱸ᱾ ᱡᱟᱦᱟᱸ ᱛᱤᱥ ᱩᱫᱷᱟᱹᱨ ᱦᱟᱸᱜ ᱮᱢ ᱤᱢᱟᱹᱧᱟ ᱯᱩᱭᱥᱟᱹ᱾ ᱴᱟᱱ ᱠᱤᱨᱤ ᱴᱤᱠᱤᱨᱤ ᱴᱤᱠ ᱰᱩᱢ ᱰᱩᱢ, ᱴᱟᱱ ᱠᱤᱨᱤ ᱴᱤᱠᱤᱨᱤ ᱴᱤᱠ ᱰᱩᱢ ᱰᱩᱢ, ᱴᱟᱱ ᱠᱤᱨᱤ ᱴᱤᱠᱤᱨᱤ ᱴᱤᱠ ᱰᱩᱢ ᱰᱩᱢ, ᱴᱟᱱ ᱠᱤᱨᱤ ᱴᱤᱠ ᱰᱟᱱ ᱠᱤᱨᱤ᱾ ᱪᱮᱫ ᱪᱤᱠᱟᱹᱭᱮᱱᱟ? ᱱᱟᱥᱮ ᱫᱷᱟᱨᱟ ᱪᱤᱱᱦᱟᱹ ᱪᱤᱱᱦᱟᱹᱧ ᱵᱩᱡᱷᱟᱹᱣᱮᱫᱼᱟ᱾ ᱪᱮᱫ ᱤᱧ ᱦᱚᱸ ᱪᱤᱱᱦᱟᱹ ᱪᱤᱱᱦᱟᱹᱧ ᱵᱩᱡᱷᱟᱹᱣᱮᱫᱼᱟ᱾ ᱪᱮᱫ ᱪᱤᱱᱦᱟᱹ ᱪᱤᱱᱦᱟᱹ ᱵᱤᱱ ᱵᱩᱡᱷᱟᱹᱣᱮᱫᱼᱟ? ᱢᱟᱱᱮ, ᱟᱹᱞᱤᱧ ᱫᱚ ᱟᱹᱵᱤᱱ ᱪᱤᱱᱦᱟᱹ ᱠᱟᱛᱷᱟ ᱫᱚ ᱵᱟᱹᱞᱤᱧ ᱢᱮᱱᱟ, ᱢᱟᱱᱮ, ᱦᱟᱱᱟᱴᱟᱜ ᱞᱤᱧ ᱪᱤᱱᱦᱟᱹᱣᱮᱫᱼᱟ᱾ ᱪᱮᱫ ᱦᱟᱱᱟ, ᱪᱮᱫ ᱦᱟᱱᱟᱢ ᱪᱤᱱᱦᱟᱹᱣ ᱠᱮᱜᱼᱟ, ᱢᱟᱥᱮ ᱞᱟᱹᱭ ᱢᱮ? ᱦᱳᱭ, ᱦᱳᱭ, ᱪᱮᱫ ᱮᱢ ᱪᱤᱱᱦᱟᱹᱣᱮᱫᱼᱟ? ᱪᱮᱫ ᱮᱢ ᱪᱤᱱᱦᱟᱹᱣ ᱠᱮᱜᱼᱟ? ᱪᱟᱛᱚᱢᱤᱧ ᱪᱤᱱᱦᱟᱹᱣᱮᱫᱼᱟ, ᱪᱟᱛᱚᱢ᱾ ᱪᱟᱛᱚᱢ? ᱦᱳᱭ, ᱦᱳᱭ, ᱚᱱᱟ ᱪᱟᱛᱚᱢ ᱚᱠᱟ ᱨᱮᱵᱤᱱ ᱧᱟᱢ ᱠᱮᱜᱼᱟ? ᱪᱟᱛᱚᱢ ᱚᱠᱟ ᱨᱮᱞᱤᱧ ᱧᱟᱢ ᱠᱮᱜᱼᱟ ᱵᱟ? ᱱᱚᱣᱟ ᱟᱹᱞᱤᱧ ᱯᱩᱭᱥᱟᱹ ᱦᱚᱠ ᱮᱢ ᱠᱟᱛᱮ ᱟᱹᱞᱤᱧ 50 ᱴᱟᱠᱟ ᱛᱮᱞᱤᱧ ᱠᱤᱨᱤᱧ ᱟᱠᱟᱣᱱᱟ᱾ 50 ᱴᱟᱠᱟ ᱛᱮ? ᱢᱟᱥᱮ, ᱢᱟᱥᱮ᱾ ᱚᱱᱟ ᱦᱚᱸ ᱤᱧᱟᱹᱜ ᱪᱟᱛᱚᱢ? ᱵᱟᱝ, ᱤᱧ ᱯᱩᱭᱥᱟᱹ ᱮᱢ ᱠᱟᱛᱮ ᱦᱚᱠ ᱤᱧ ᱠᱤᱨᱤᱧ, ᱴᱷᱩᱢᱯᱩ ᱫᱚ ᱴᱷᱮᱱᱤᱧ ᱠᱤᱨᱤᱧ ᱟᱠᱟᱜᱼᱟ᱾ ᱴᱷᱩᱢᱯᱩ? ᱦᱮᱸ, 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 ᱦᱳᱭ, ᱚᱠᱚᱭ ᱧᱩᱛᱩᱢ? ᱴᱷᱩᱢᱯᱩ, ᱩᱱᱤ ᱴᱷᱩᱢᱯᱩ ᱴᱷᱮᱱ ᱜᱮᱞᱤᱧ ᱠᱤᱨᱤᱧ ᱴᱷᱩᱢᱯᱩ ᱟᱠᱟᱫᱼᱟ᱾ ᱴᱷᱮᱱ ᱞᱤᱧ ᱠᱤᱨᱤᱧ ᱟᱠᱟᱫᱼᱟ 50 ᱴᱟᱠᱟ ᱠᱟᱛᱮ᱾ ᱮᱭᱟ, ᱱᱚᱣᱟ ᱪᱟᱛᱚᱢ ᱢᱟ ᱤᱧᱟᱹᱜ ᱠᱟᱱ ᱛᱟᱦᱮᱸᱫ, ᱴᱷᱩᱢᱯᱩᱧ ᱮᱢᱟ ᱦᱟᱫᱮ ᱛᱟᱦᱮᱸᱫ᱾ ᱱᱚᱣᱟ ᱪᱟᱛᱚᱢ ᱦᱚᱸ ᱤᱧᱟᱹᱜ ᱠᱟᱱᱟ, ᱴᱷᱩᱢᱯᱩᱧ ᱮᱢᱟ ᱦᱟᱫᱮ ᱢᱮᱱᱠᱷᱟᱱ ᱟᱹᱞᱤᱧ ᱫᱚ ᱯᱩᱭᱥᱟᱹ ᱮᱢ ᱠᱟᱛᱮ ᱞᱤᱧ ᱠᱤᱨᱤᱧ ᱟᱠᱟᱫ ᱫᱮ᱾ ᱢᱟᱥᱮ ᱧᱮᱞᱮ ᱢᱮ᱾ ᱦᱟᱯᱮ᱾ ᱚᱱᱟ ᱠᱷᱟᱹᱛᱤᱨ ᱤᱧ ᱞᱟᱹᱭᱮᱜᱼᱟ, ᱩᱱᱤ ᱴᱷᱩᱢᱯᱩ ᱫᱚ ᱯᱟᱲᱟᱣ ᱧᱚᱜ ᱜᱮᱭᱟ᱾ ᱪᱚᱞᱚ, ᱵᱟᱞᱟᱝ ᱪᱟᱞᱟᱜᱼᱟ ᱦᱟᱱᱛᱮ ᱫᱚ, ᱱᱚᱛᱮ ᱞᱟᱝ ᱪᱟᱞᱟᱜᱼᱟ᱾ ᱪᱚᱞᱚ᱾ ᱠᱷᱩᱵ ᱛᱮᱫ ᱮ ᱜᱮᱸᱰᱟᱣ ᱠᱟᱱ ᱫᱚ, ᱩᱱᱤ ᱢᱟ ᱡᱟᱦᱟᱸ ᱞᱤᱧ ᱧᱮᱞ ᱵᱟᱲᱟ ᱠᱮᱫᱟ᱾ 50 ᱴᱟᱠᱟ ᱛᱮ ᱦᱮᱸ ᱪᱟᱛᱚᱢᱮ ᱟᱹᱠᱷᱨᱤᱧ ᱠᱮᱫ ᱛᱤᱧᱟ᱾ 200 ᱴᱟᱠᱟ ᱪᱟᱛᱚᱢ ᱠᱟᱱ ᱛᱤᱧᱟ᱾ ᱟᱫᱚ ᱤᱧᱟᱹᱜ 250᱾ ᱵᱟᱵᱟ, ᱟᱢᱟᱜ ᱫᱚ ᱦᱟᱲᱟᱢ ᱪᱟᱛᱚᱢ ᱫᱚ ᱵᱟᱝ? ᱟᱫᱚ? ᱫᱮᱞᱟ, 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 ᱴᱷᱩᱢᱯᱩ ᱢᱟᱲᱟᱝ ᱵᱚ ᱯᱟᱲᱟᱣ ᱞᱮᱜᱮ, ᱫᱮᱞᱟ᱾ ᱦᱚᱨ ᱨᱮᱵᱚᱱ ᱛᱟᱲᱟᱢ ᱟᱭᱟ᱾ ᱫᱮᱞᱟ ᱵᱚᱱ᱾ ᱭᱟ, ᱵᱟᱨᱭᱟ ᱵᱟᱨᱭᱟ ᱪᱟᱛᱚᱢ, ᱵᱟᱨᱭᱟ ᱵᱟᱨᱭᱟ ᱪᱟᱛᱚᱢ ᱱᱚᱰᱮ ᱠᱚ ᱵᱟᱹᱜᱤ ᱦᱚᱴᱚ ᱠᱟᱜ ᱛᱮ ᱦᱟᱱᱛᱮ ᱱᱟᱛᱮ ᱠᱚ ᱩᱴᱷᱟᱹᱣ ᱪᱟᱵᱟ ᱟᱠᱟᱱᱟ᱾ ᱦᱮᱸ? ᱚᱠᱚᱭ ᱦᱚᱸ ᱵᱟᱹᱱᱩᱜ ᱠᱚᱣᱟ᱾ ᱛᱮᱦᱮᱧ ᱫᱚ ᱛᱚᱵᱮ 200 ᱴᱟᱠᱟ ᱫᱚᱧ ᱫᱟᱢ ᱮᱱᱟ᱾ ᱱᱚᱣᱟ 100 ᱛᱤᱧ ᱟᱹᱠᱷᱨᱤᱧᱟ, ᱱᱚᱣᱟ 100 ᱛᱮ᱾ ᱮᱱ ᱦᱤᱞᱳᱜ 50 ᱴᱟᱠᱟ ᱠᱟᱛᱮᱧ ᱫᱟᱢ ᱟᱠᱟᱱᱟ 100 ᱴᱟᱠᱟ, ᱱᱚᱣᱟ 200 ᱴᱟᱠᱟ᱾ ᱫᱟᱜ ᱤᱫᱤ ᱪᱟᱛᱚᱢ ᱱᱤᱦᱟᱹᱛᱤ ᱵᱮᱯᱟᱨᱚᱜᱼᱟ, ᱡᱟᱦᱟᱸᱭ ᱦᱚᱸᱭ ᱦᱟᱛᱟᱣ ᱜᱮᱭᱟ᱾ ᱦᱟᱯᱮ, ᱦᱟᱯᱮ, ᱟᱹᱰᱤ ᱨᱟᱹᱥᱠᱟᱹᱧ ᱵᱩᱡᱷᱟᱹᱣᱮᱫᱼᱟ ᱛᱮᱦᱮᱧ ᱫᱚ ᱵᱟᱨᱭᱟ ᱪᱟᱛᱚᱢ ᱢᱤᱫ ᱫᱷᱟᱣ ᱛᱤᱧ ᱧᱟᱢ ᱠᱟᱣᱫᱟ᱾ ᱵᱟᱹᱜᱤ ᱦᱚᱴᱚ ᱠᱟᱣᱟᱜ ᱠᱚ᱾ ᱪᱮᱫ ᱠᱚ ᱠᱤᱲᱟᱹ ᱠᱚ ᱴᱷᱚᱠᱟᱣ ᱦᱚᱴᱚ ᱠᱟᱜ ᱛᱮᱠᱚ ᱪᱟᱞᱟᱣ ᱠᱟᱱᱟ? No, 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 no.